ᱥᱩᱫᱷᱩ ᱩᱱᱤᱭᱟᱜ ᱨᱚᱲ ᱯᱮ ᱫᱤᱥᱟᱹᱭᱮᱫᱟ᱾ ᱟᱨᱮ ᱨᱳᱥᱴ ᱛᱤᱨᱮ ᱨᱳᱥᱴ ᱠᱟᱫᱟ, ᱚᱱᱟ ᱤᱭᱩᱴᱤᱭᱩᱵ ᱨᱮ ᱥᱟᱨᱪ ᱛᱟᱵᱚᱱ ᱯᱮ᱾ ᱱᱩᱭ ᱨᱳᱥᱴᱟᱨ ᱛᱤᱨᱮ ᱨᱟᱠᱟᱵ ᱮᱱᱟ? ᱢᱤᱫᱴᱟᱝ ᱨᱳᱥᱴ ᱢᱤᱫ ᱦᱚᱲ ᱛᱤᱨᱮ ᱨᱳᱥᱴ ᱮᱭᱟᱭ? ᱡᱚᱠᱷᱚᱱ ᱩᱱᱤ ᱵᱟᱹᱲᱤᱡ ᱠᱟᱛᱷᱟᱭ ᱨᱚᱲᱟ᱾ ᱚᱱᱟ ᱢᱟᱲᱟᱝ ᱠᱤ ᱱᱩᱭ ᱨᱳᱥᱴᱟᱨ ᱢᱤᱫ ᱫᱤᱱ ᱦᱚᱸ ᱱᱚᱣᱟ ᱡᱮᱞᱮᱧ ᱥᱮᱨᱮᱧ ᱟᱹᱛᱩ ᱡᱚᱠᱷᱚᱱ ᱫᱤᱥᱚᱢ ᱫᱤᱥᱚᱢ ᱨᱮᱱ ᱦᱚᱲ ᱠᱚ ᱥᱟᱨᱦᱟᱣ ᱮᱫᱟ, ᱱᱩᱭ ᱨᱳᱥᱴᱟᱨ ᱠᱤ ᱢᱤᱫ ᱫᱷᱟᱣ ᱦᱚᱸ ᱵᱟᱹᱲᱤᱡ ᱠᱟᱛᱷᱟᱭ ᱨᱚᱲ ᱠᱟᱫᱟ? ᱛᱤᱨᱮ ᱨᱚᱲ ᱠᱟᱫᱟ? ᱚᱱᱤᱞ ᱪᱚᱱᱫᱨᱚ ᱢᱟᱱᱰᱤ ᱡᱚᱠᱷᱚᱱᱮ ᱢᱮᱱ ᱠᱮᱫᱟ, ᱱᱩᱭ ᱠᱚᱠᱤᱱ ᱫᱷᱟᱱᱫᱟ ᱵᱟᱡᱽ ᱠᱤᱱ ᱠᱷᱩᱞᱟᱹᱣ ᱠᱟᱫᱟ᱾ ᱵᱟᱨ ᱵᱟᱨ ᱤᱧ ᱚᱱᱟ ᱠᱟᱛᱷᱟ ᱟᱯᱮᱧ ᱩᱭᱦᱟᱹᱨ ᱟᱯᱮ ᱠᱟᱱᱟ᱾ ᱵᱟᱨ ᱵᱟᱨ ᱤᱧ ᱢᱮᱱᱫᱟ ᱡᱮ ᱩᱱᱤ ᱢᱮᱱ ᱠᱟᱫᱟ ᱡᱮ ᱱᱚᱰᱮ ᱴᱟᱠᱟ ᱯᱚᱭᱥᱟ ᱨᱮᱭᱟᱜ ᱫᱷᱟᱱᱫᱟ ᱠᱤᱱ ᱠᱷᱩᱞᱟᱹᱣ ᱠᱟᱫᱟ, ᱢᱟᱱᱮ ᱡᱮᱞᱮᱧ ᱥᱮᱨᱮᱧ ᱟᱹᱛᱩ ᱨᱮᱱ ᱦᱚᱲᱮ ᱢᱮᱛᱟ ᱠᱚ ᱠᱟᱱᱟ᱾ ᱢᱮᱱᱠᱷᱟᱱ ᱡᱮᱞᱮᱧ ᱥᱮᱨᱮᱧ ᱟᱹᱛᱩ ᱨᱮᱱ ᱦᱚᱲ ᱢᱮᱱ ᱫᱟᱠᱚ ᱚᱱᱤᱞ ᱪᱚᱱᱫᱨᱚ ᱢᱟᱱᱰᱤ ᱫᱚ ᱴᱷᱤᱠ ᱜᱮᱭ ᱢᱮᱱᱫᱟᱭ᱾ ᱛᱟᱨ ᱢᱟᱱᱮ ᱢᱟᱞᱚᱛᱤ ᱢᱩᱨᱢᱩ ᱟᱨ ᱵᱟᱝᱠᱟ ᱢᱩᱨᱢᱩ ᱡᱟᱦᱟᱸ ᱤᱛᱩᱱ ᱟᱥᱲᱟ ᱠᱤᱱ ᱪᱟᱞᱟᱣᱮᱫᱟ, ᱱᱚᱣᱟ ᱫᱚ ᱱᱩᱠᱩ ᱠᱚ ᱢᱮᱱᱫᱟ ᱵᱷᱩᱞ ᱜᱮᱭᱟ᱾ ᱛᱟᱦᱞᱮ ᱟᱯᱮ ᱱᱚᱣᱟ ᱡᱚᱛᱚ ᱦᱚᱲᱟᱜ ᱵᱟᱨᱛᱟ ᱠᱟᱱᱟ ᱥᱮ ᱠᱤᱪᱷᱩ ᱦᱚᱲ ᱴᱷᱮᱞᱟ ᱠᱩᱪᱞᱟ ᱠᱟᱛᱮ ᱟᱯᱮ ᱠᱚ ᱨᱚᱲ ᱦᱚᱪᱚᱭᱮᱫ ᱯᱮᱭᱟ? ᱟᱞᱮ ᱛᱚᱞᱮ ᱵᱩᱡᱽ ᱫᱟ ᱠᱤᱪᱷᱩ ᱦᱚᱲ ᱠᱚ ᱯᱟᱲᱦᱟᱣ ᱟᱠᱟᱫ ᱯᱮᱭᱟ, ᱟᱨ ᱵᱟᱠᱷᱟᱡ ᱤᱭᱩᱴᱤᱭᱩᱵ ᱯᱩᱨᱟᱹ ᱯᱮ ᱧᱮᱞ ᱠᱮᱭᱟ, ᱯᱷᱮᱥᱵᱩᱠ ᱯᱩᱨᱟᱹ ᱯᱮ ᱜᱷᱟᱴᱟᱣ ᱠᱮᱭᱟ᱾ ᱛᱤᱦᱤᱧ ᱤᱧᱟᱹᱜ ᱡᱚᱠᱷᱚᱱ ᱯᱮ ᱯᱨᱚᱥᱱᱚᱭᱮᱫᱟ ᱢᱟᱞᱚᱛᱤ ᱫᱮᱵᱤ ᱥᱠᱩᱞ ᱪᱮᱫᱟᱜ ᱚᱞ ᱟᱠᱟᱱᱟ, ᱟᱨᱮ ᱵᱷᱟᱭ, ᱟᱯᱮ ᱜᱚᱲᱚ ᱜᱚᱯᱚᱲᱚ ᱠᱟᱛᱮ ᱢᱟᱞᱚᱛᱤ ᱫᱤ ᱚᱱᱟ ᱵᱩᱡᱷᱟᱹᱣ ᱯᱮ ᱡᱮ ᱡᱟᱦᱟᱸᱭ ᱱᱚᱣᱟ ᱠᱚ ᱟᱹᱜᱩ ᱦᱚᱴᱚ ᱠᱟᱜᱼᱟ ᱩᱱᱨᱮ ᱟᱞᱮᱢ ᱦᱚᱦᱚ ᱟᱞᱮᱭᱟ, ᱟᱞᱮ ᱢᱟᱲᱟᱝ ᱮᱢ ᱩᱫᱩᱜ ᱟᱞᱮᱭᱟ᱾ ᱯᱷᱚᱞᱴ ᱫᱚ ᱟᱯᱮᱭᱟᱜ᱾ ᱟᱵᱟᱨ ᱱᱩᱠᱩ ᱯᱩᱨᱟᱹ ᱟᱯᱮ ᱢᱟᱞᱚᱛᱤ ᱫᱤᱭᱟᱜ ᱠᱟᱹᱴᱤᱡ ᱦᱚᱸ ᱵᱷᱩᱞ ᱵᱟᱹᱱᱩᱜᱼᱟ᱾ ᱟᱨ ᱜᱷᱩᱥ ᱜᱩᱰᱩᱣᱟᱜ ᱛᱮᱦᱮᱧ ᱡᱩᱫᱤ ᱵᱷᱩᱞ ᱯᱮ ᱧᱮᱞ ᱫᱟ, ᱛᱚ ᱟᱜᱮ ᱚᱱᱤᱞ ᱪᱚᱱᱫᱨᱚ ᱢᱟᱱᱰᱤ ᱱᱚᱣᱟ ᱨᱳᱥᱴᱤᱝ ᱫᱚᱭ ᱮᱦᱚᱵ ᱟᱠᱟᱫᱟ᱾ ᱩᱱᱤ ᱡᱩᱫᱤ ᱵᱷᱟᱞᱤ ᱵᱟᱭ ᱨᱚᱲ ᱫᱟᱲᱮᱭᱟᱜ ᱠᱷᱟᱱ ᱵᱟᱹᱲᱤᱡ ᱪᱮᱫ ᱞᱟᱹᱜᱤᱫ ᱨᱚᱲᱟ? ᱟᱨ ᱛᱤᱦᱤᱧ ᱡᱟᱦᱟᱸ ᱛᱤᱱᱟᱹᱜ ᱨᱳᱥᱴ ᱵᱷᱤᱰᱤᱭᱳ ᱠᱚ ᱵᱮᱱᱟᱣ ᱮᱫᱟ, ᱚᱱᱟ ᱯᱨᱚᱛᱷᱚᱢ ᱨᱮᱜᱮ ᱠᱚ ᱢᱮᱱᱟ 18 ᱵᱚᱪᱷᱚᱨ ᱠᱷᱚᱱ ᱪᱮᱛᱟᱱ ᱠᱚ ᱧᱮᱞ ᱛᱟᱵᱚᱱ ᱯᱮ᱾ ᱱᱚᱣᱟ ᱨᱮᱫᱚ ᱦᱟᱸᱜ ᱵᱷᱟᱞᱤ ᱠᱟᱛᱷᱟ ᱫᱚ ᱵᱟᱝ ᱨᱚᱲᱚᱜᱚᱜᱼᱟ᱾ ᱫᱟᱲᱮᱭᱟᱜ ᱠᱷᱟᱱ ᱯᱮ ᱦᱮᱰᱯᱷᱳᱱ ᱞᱟᱜᱟ ᱠᱟᱛᱮ ᱟᱸᱡᱚᱢ ᱛᱟᱵᱚᱱ ᱯᱮ᱾ ᱜᱚᱜᱚ ᱦᱚᱲ ᱠᱚᱫᱚ ᱪᱤᱠᱟᱛᱮ ᱱᱚᱣᱟ ᱵᱷᱤᱰᱤᱭᱳ ᱠᱚ ᱧᱮᱞ ᱮᱫᱟ? ᱥᱮ ᱟᱯᱮ ᱯᱮ ᱩᱫᱩᱜ ᱟᱠᱚ ᱠᱟᱱᱟ? ᱛᱤᱦᱤᱧ ᱪᱤᱠᱟᱛᱮ ᱛᱮᱭᱟᱨ ᱠᱟᱛᱮ ᱯᱮ ᱟᱹᱜᱩ ᱟᱠᱟᱫ ᱠᱚᱣᱟ ᱡᱮ ᱫᱮᱱ ᱱᱩᱭ ᱫᱚ ᱪᱟᱯᱚᱞ ᱨᱮᱭᱟᱜ ᱢᱟᱞᱟ ᱦᱚᱨᱚᱜ ᱟᱭ ᱯᱮ? ᱚᱠᱚᱭ ᱱᱚᱣᱟ ᱫᱤᱥᱟ ᱱᱤᱨᱫᱮᱥ ᱮ ᱮᱢᱟ ᱠᱚ ᱠᱟᱱᱟ? ᱟᱵᱚᱣᱟᱜ ᱵᱤᱪᱟᱨ ᱟᱪᱟᱨ ᱨᱮᱢᱟ ᱦᱮᱨᱮᱞ ᱠᱚ ᱥᱩᱨᱩᱜᱼᱟ᱾ ᱜᱚᱜᱚ ᱦᱚᱲ ᱛᱤᱦᱤᱧ ᱚᱠᱚᱭ ᱴᱷᱮᱞᱟ ᱞᱟᱦᱟᱭᱮᱫ ᱠᱚᱣᱟ? ᱯᱮᱭᱟ ᱯᱟᱨᱜᱟᱱᱟ ᱢᱚᱦᱚᱞ ᱨᱮᱱ ᱯᱟᱨᱜᱟᱱᱟ ᱠᱚ ᱥᱮᱴᱮᱨ ᱟᱠᱟᱱᱟ ᱟᱨ ᱟᱯᱮ ᱜᱚᱜᱚ ᱦᱚᱲ ᱴᱷᱮᱞᱟ ᱠᱟᱛᱮ ᱯᱮ ᱞᱟᱦᱟᱭᱮᱫ ᱠᱚᱣᱟ᱾ ᱫᱤᱥᱟᱹᱭ ᱛᱟᱵᱚᱱ ᱯᱮ, ᱱᱩᱭ ᱥᱟᱶᱛᱟ ᱮᱵᱷᱮᱱ ᱜᱮ ᱦᱟᱱᱟ ᱦᱩᱲᱟ ᱨᱮ, ᱢᱚᱨ ᱡᱚᱝᱜᱚᱞᱯᱩᱨ ᱨᱮ, ᱱᱩᱭ ᱥᱟᱶᱛᱟ ᱮᱵᱷᱮᱱ ᱜᱮ ᱢᱚᱨ ᱡᱚᱝᱜᱚᱞᱯᱩᱨ ᱨᱮ ᱞᱟᱹᱲᱦᱟᱹᱭ ᱮ ᱥᱨᱤᱥᱴᱤ ᱠᱟᱫᱟ, ᱛᱤᱦᱤᱧ ᱫᱷᱟᱹᱵᱤᱡ ᱦᱚᱸ ᱵᱟᱝ ᱢᱮᱴᱟᱣ ᱠᱟᱱᱟ᱾ ᱛᱤᱦᱤᱧ ᱦᱚᱸ ᱩᱱᱠᱩ ᱦᱚᱲ ᱵᱟᱨ ᱵᱷᱟᱜᱽ ᱨᱮ ᱦᱮᱱᱟᱜ ᱠᱚᱣᱟ᱾ ᱠᱚᱞᱟᱵᱟᱱᱤ ᱨᱮ ᱞᱟᱹᱲᱦᱟᱹᱭ ᱮ ᱥᱨᱤᱥᱴᱤ ᱠᱟᱫᱟ, ᱛᱤᱦᱤᱧ ᱦᱚᱸ ᱩᱱᱠᱩ ᱦᱚᱲ ᱵᱟᱠᱚ ᱢᱮᱥᱟ ᱫᱟᱲᱮ ᱠᱟᱫᱟ᱾ ᱟᱨ ᱩᱱᱤ ᱥᱟᱶᱛᱟ ᱮᱵᱷᱮᱱ ᱟᱨ ᱩᱱᱤ ᱚᱱᱤᱞ ᱪᱚᱱᱫᱨᱚ ᱢᱟᱱᱰᱤ ᱜᱮ ᱱᱚᱣᱟ ᱞᱟᱹᱲᱦᱟᱹᱭ ᱥᱨᱤᱥᱴᱤ ᱦᱚᱴᱚ ᱠᱟᱜ ᱠᱟᱱᱟ᱾ ᱟᱞᱮ ᱫᱚ ᱡᱩᱛ ᱞᱟᱹᱜᱤᱫ ᱞᱮ ᱦᱮᱡ ᱞᱮᱱᱟ᱾ ᱟᱯᱮ ᱩᱱᱠᱩ ᱠᱚᱣᱟᱜ ᱠᱟᱛᱷᱟ ᱛᱮ ᱛᱤᱦᱤᱧ ᱨᱳᱥᱴᱤᱝ ᱟᱜ ᱠᱟᱛᱷᱟ ᱫᱚᱯᱮ ᱥᱟᱵ ᱫᱟ, ᱟᱨ ᱚᱱᱤᱞ ᱪᱚᱱᱫᱨᱚ ᱢᱟᱱᱰᱤ ᱪᱮᱫ ᱞᱟᱹᱜᱤᱫ ᱱᱚᱣᱟ ᱫᱷᱟᱱᱫᱟ ᱵᱟᱡᱽ ᱠᱟᱛᱷᱟᱭ ᱢᱮᱱᱫᱟ, ᱚᱱᱟ ᱫᱚ ᱩᱠᱩᱨ ᱯᱮ ᱢᱮᱱᱫᱟ? ᱩᱱᱤ ᱡᱩᱫᱤ ᱵᱟᱭ ᱢᱮᱱ ᱠᱮᱭᱟ, ᱛᱤᱦᱤᱧ ᱢᱤᱫᱴᱟᱝ ᱦᱚᱸ ᱨᱳᱥᱴᱟᱨ ᱢᱤᱫ ᱠᱟᱛᱷᱟ ᱦᱚᱸ ᱵᱟᱠᱚ ᱢᱮᱱ ᱠᱮᱭᱟ᱾ ᱩᱱᱤ ᱢᱮᱱ ᱯᱚᱨᱮ ᱜᱮ ᱡᱟᱦᱟᱸ ᱛᱤᱱᱟᱹᱜ ᱨᱳᱥᱴᱟᱨ ᱚᱱᱤᱞ ᱪᱚᱱᱫᱨᱚ ᱢᱟᱱᱰᱤ ᱠᱚ ᱨᱳᱥᱴ ᱠᱟᱫᱮᱭᱟ, ᱛᱟᱨᱯᱚᱨᱮ ᱥᱟᱶᱛᱟ ᱮᱵᱷᱮᱱ ᱠᱚ ᱨᱳᱥᱴ ᱠᱟᱫᱮᱭᱟ, ᱛᱟᱨᱯᱚᱨᱮ ᱩᱱᱠᱤᱱ ᱚᱱᱟ ᱯᱨᱮᱯᱮᱠᱠᱷᱤᱛ ᱛᱮ ᱡᱟᱦᱟᱸ ᱞᱮᱠᱟ ᱠᱟᱛᱷᱟ ᱠᱤᱱ ᱨᱚᱲ ᱠᱟᱫᱟ, ᱚᱱᱟ ᱞᱮᱠᱟᱛᱮ ᱡᱟᱦᱟᱸᱭ ᱠᱚ ᱮᱱᱦᱤᱞᱳᱜ ᱫᱷᱚᱨᱚᱢ ᱞᱚᱴᱟ ᱫᱟᱜ ᱥᱩᱨ ᱠᱟᱛᱮ ᱞᱮ ᱢᱮᱱᱫᱟ, ᱥᱟᱹᱨᱤ ᱠᱟᱛᱷᱟ ᱞᱮ ᱨᱚᱲ ᱮᱫᱟ᱾ ᱫᱷᱚᱨᱚᱢ ᱞᱚᱴᱟ ᱫᱟᱜ ᱛᱤᱨᱮ ᱠᱚ ᱥᱩᱨᱟ? ᱡᱚᱠᱷᱚᱱ ᱟᱵᱚ ᱵᱚᱱ ᱵᱚᱸᱜᱟ ᱵᱩᱨᱩᱜᱼᱟ, ᱱᱟᱭᱠᱮ ᱦᱟᱲᱟᱢ ᱫᱷᱚᱨᱚᱢ ᱞᱚᱴᱟ ᱦᱟᱛᱮ ᱡᱟᱦᱮᱨ ᱛᱷᱟᱱᱮ ᱪᱟᱞᱟᱜᱼᱟ, ᱩᱱᱨᱮ ᱫᱚᱥᱟᱨ ᱫᱷᱚᱨᱚᱢ ᱞᱚᱴᱟ ᱛᱤᱨᱮ ᱥᱩᱨᱩᱜᱼᱟ? ᱡᱚᱠᱷᱚᱱ ᱱᱚᱜᱼᱚ ᱱᱚᱝᱠᱟ ᱱᱚᱰᱮ ᱢᱟᱹᱡᱷᱤ ᱟᱹᱨᱤ ᱞᱟᱹᱭᱛᱮ ᱱᱚᱰᱮ ᱵᱤᱪᱟᱹᱨ ᱨᱮᱵᱚᱱ ᱫᱩᱲᱩᱵᱼᱟ, ᱛᱟᱦᱞᱮ ᱩᱱᱠᱩ ᱜᱚᱜᱚ ᱦᱚᱲ ᱫᱚ ᱫᱷᱚᱨᱚᱢ ᱞᱚᱴᱟ ᱫᱚ ᱚᱠᱚᱭ ᱮᱢᱟᱜ ᱠᱚᱣᱟ? ᱥᱟᱶᱛᱟ ᱮᱵᱷᱮᱱ ᱱᱚᱣᱟ ᱠᱟᱛᱷᱟᱭ ᱥᱚᱫᱚᱨ ᱠᱟᱫᱟ ᱡᱮ ᱜᱚᱜᱚ ᱦᱚᱲ ᱠᱚ ᱟᱞᱮ ᱫᱷᱚᱨᱚᱢ ᱞᱚᱴᱟ ᱥᱟᱵ ᱠᱟᱛᱮ ᱞᱮ ᱢᱮᱱᱫᱟ, ᱯᱚᱭᱥᱟ ᱫᱚᱭ ᱦᱟᱛᱟᱣ ᱜᱮᱭᱟ᱾ ᱡᱟᱦᱟᱱᱟᱜ ᱜᱮ ᱢᱮᱱ ᱟᱠᱟᱫ, ᱤᱧ ᱯᱩᱨᱟᱹ ᱵᱟᱹᱧ ᱧᱮᱞ ᱠᱟᱫᱟ, ᱢᱮᱱᱠᱷᱟᱱ ᱫᱷᱚᱨᱚᱢ ᱞᱚᱴᱟ ᱥᱟᱵ ᱠᱟᱛᱮ ᱢᱮᱱ ᱠᱟᱫᱟ, ᱫᱷᱚᱨᱚᱢ ᱞᱚᱴᱟ ᱫᱚ ᱚᱠᱚᱭ ᱮᱢᱟ ᱫᱮᱭᱟ? ᱚᱸᱰᱮ ᱜᱮ ᱢᱟᱹᱡᱷᱤ ᱟᱹᱨᱤ ᱞᱟᱹᱭᱛᱮ ᱩᱱᱠᱩ ᱠᱚ ᱫᱩᱲᱩᱵ ᱞᱮᱱᱟ, ᱥᱟᱶᱛᱟ ᱮᱵᱷᱮᱱ ᱢᱟᱹᱡᱷᱤ ᱟᱹᱨᱤ ᱞᱟᱹᱭᱛᱮ ᱫᱩᱲᱩᱵ ᱞᱮᱱᱟ, ᱡᱮᱞᱮᱧ ᱥᱮᱨᱮᱧ ᱟᱹᱛᱩ ᱵᱟᱹᱵᱩ, ᱢᱟᱹᱡᱷᱤ ᱵᱟᱵᱟ ᱞᱟᱹᱭᱛᱮ᱾ ᱟᱨ ᱤᱭᱩᱴᱤᱭᱩᱵ ᱨᱮ ᱟᱲᱟᱜ ᱮᱫᱟᱭ ᱡᱮ ᱫᱷᱚᱨᱚᱢ ᱞᱚᱴᱟ ᱥᱟᱵ ᱠᱟᱛᱮ ᱞᱮ ᱢᱮᱱᱫᱟ ᱥᱟᱹᱨᱤ ᱜᱮ᱾ ᱫᱷᱚᱨᱚᱢ ᱞᱚᱴᱟ ᱛᱤᱨᱮ ᱠᱚ ᱫᱚᱲᱚᱢᱟ? ᱵᱤᱪᱟᱨ ᱟᱪᱟᱨ ᱦᱩᱭᱩᱜᱼᱟ, ᱩᱱᱨᱮ ᱢᱟᱹᱡᱷᱤ ᱩᱢᱩᱞ ᱨᱮᱠᱚ ᱫᱚᱦᱚᱭᱟ, ᱢᱟᱹᱡᱷᱤ ᱫᱚᱦᱚᱭᱟᱭ᱾ ᱢᱟ ᱵᱟᱯ ᱫᱷᱚᱱ ᱠᱚ ᱫᱤᱥᱩᱣᱟ ᱨᱮᱱ, ᱱᱚᱝᱠᱟᱧ ᱮᱯᱮᱨᱦᱮᱸᱰᱮ ᱟᱠᱟᱫᱟ, ᱢᱟ ᱱᱚᱣᱟ ᱫᱷᱚᱨᱚᱢ ᱞᱚᱴᱟ ᱥᱟᱹᱠᱷᱤ ᱠᱟᱛᱮ ᱟᱯᱮ ᱠᱚ ᱛᱟᱞᱟᱨᱤᱧ ᱨᱟᱜ ᱨᱚᱲ ᱫᱟ, ᱱᱚᱣᱟ ᱥᱟᱞᱟ ᱜᱚᱴᱟ ᱠᱟᱹᱛᱤᱧ ᱯᱮ᱾ ᱛᱟᱦᱞᱮ ᱵᱤᱱᱟ ᱵᱤᱪᱟᱨ ᱟᱪᱟᱨ ᱛᱮ ᱫᱷᱚᱨᱚᱢ ᱞᱚᱴᱟ ᱜᱚᱜᱚ ᱦᱚᱲᱟᱜ ᱛᱤᱨᱮ ᱪᱟᱞᱟᱣᱮᱱᱟ ᱪᱤᱠᱟᱛᱮ? ᱵᱚᱦᱩᱛ ᱢᱟᱨᱟᱝ ᱵᱤᱪᱟᱹᱨᱤᱭᱟᱹ ᱡᱮᱞᱮᱧ ᱥᱮᱨᱮᱧ ᱟᱹᱛᱩ ᱨᱮᱱ ᱯᱮ ᱨᱚᱲ ᱫᱟ᱾ ᱟᱞᱮ ᱱᱚᱰᱮ ᱢᱤᱫ ᱠᱟᱛᱷᱟ ᱦᱚᱸ ᱠᱤ ᱞᱟᱹᱲᱦᱟᱹᱭ ᱞᱟᱹᱜᱤᱫ ᱞᱮ ᱦᱮᱡ ᱠᱟᱱᱟ? ᱮᱱᱟᱝ ᱠᱷᱚᱱ ᱵᱟᱨ ᱵᱟᱨ ᱞᱮ ᱢᱮᱱᱫᱟ, ᱯᱮᱱᱮ ᱦᱚᱲ ᱠᱚ ᱦᱮᱡ ᱞᱮᱱᱠᱷᱟᱱ ᱚᱱᱟ ᱨᱮᱭᱟᱜ ᱥᱚᱢᱟᱫᱷᱟᱱ ᱦᱩᱭᱩᱜᱼᱟ᱾ ᱪᱮᱫᱟᱜ ᱨᱳᱥᱴᱟᱨ ᱛᱤᱦᱤᱧ ᱵᱮᱨᱮᱫ ᱛᱮᱠᱚ ᱵᱟᱫᱽᱫᱷᱚᱭᱮᱱᱟ? ᱛᱤᱦᱤᱧ ᱯᱟᱜᱽᱞᱤ ᱠᱩᱲᱤ, ᱠᱩᱲᱤ ᱦᱩᱭ ᱠᱟᱛᱮ ᱵᱟᱵᱟ ᱦᱚᱲ ᱞᱮᱠᱟᱭ ᱨᱚᱲ ᱫᱟ, ᱨᱳᱥᱴᱟᱨ ᱵᱟᱠᱚ ᱨᱚᱲᱟ? ᱮᱠᱫᱚᱢ ᱨᱟᱭᱤᱴ᱾ ᱵᱷᱚᱫᱨᱚ ᱪᱷᱟᱯᱨᱤ ᱧᱩ ᱠᱟᱛᱮ, ᱯᱟᱹᱣᱨᱟᱹ ᱦᱟᱺᱰᱤ ᱠᱟᱛᱮ ᱯᱟᱛᱟ ᱪᱷᱟᱛᱟ ᱨᱮ ᱜᱷᱩᱞᱴᱟ ᱵᱟᱲᱟᱭ ᱠᱟᱱᱟ, ᱩᱱᱤ ᱜᱮᱠᱚ ᱦᱤᱨᱳᱱᱤ ᱠᱮᱫᱮᱭᱟ᱾ ᱨᱳᱥᱴᱟᱨ ᱵᱟᱠᱚ ᱢᱮᱱᱟ? ᱪᱮᱫᱟᱜ ᱵᱟᱠᱚ ᱢᱮᱱᱟ? ᱢᱮᱱᱟ ᱠᱚ᱾ ᱛᱤᱦᱤᱧ ᱡᱩᱫᱤ ᱨᱳᱥᱴᱟᱨ ᱠᱚ ᱵᱟᱹᱲᱤᱡ ᱜᱮᱭᱟ, ᱛᱤᱦᱤᱧ ᱡᱩᱫᱤ ᱨᱳᱥᱴᱟᱨ ᱠᱚ ᱵᱷᱩᱞ ᱜᱮᱭᱟ, ᱛᱚ ᱟᱵᱚ ᱢᱟᱲᱟᱝ ᱵᱚᱱ ᱵᱷᱩᱞ ᱜᱮᱭᱟ᱾ ᱟᱜᱮ ᱟᱵᱚᱣᱟᱜ ᱵᱷᱩᱞ ᱥᱟᱵ ᱞᱟᱜᱟᱣ ᱵᱚᱱᱟ᱾ ᱡᱩᱫᱤ ᱥᱚᱢᱟᱡᱽ ᱨᱮ ᱱᱚᱝᱠᱟ ᱵᱟᱹᱲᱤᱡ ᱡᱤᱱᱤᱥ ᱵᱟᱝ ᱦᱤᱡᱩᱜᱼᱟ, ᱨᱳᱥᱴᱟᱨ ᱛᱤᱥ ᱦᱚᱸ ᱵᱟᱠᱚ ᱵᱮᱨᱮᱫᱟ᱾ ᱨᱳᱥᱴᱟᱨ ᱱᱚᱣᱟ ᱥᱚᱢᱟᱡᱽ ᱠᱚ ᱨᱩᱠᱷᱤᱭᱟᱹ ᱫᱚᱦᱚᱭᱮᱫᱟ, ᱥᱟᱯᱳᱨᱴ ᱫᱚ ᱵᱟᱹᱧ ᱢᱮᱱᱫᱟ᱾ ᱛᱤᱦᱤᱧ ᱯᱟᱜᱽᱞᱤ ᱠᱩᱲᱤ ᱚᱠᱚᱭ ᱩᱱᱤᱭᱟᱜ ᱮᱜᱮᱱᱥᱴ ᱨᱮ ᱚᱠᱚᱭ ᱠᱚ ᱨᱚᱲ ᱠᱟᱫᱟ? ᱟᱯᱮ ᱡᱮᱞᱮᱧ ᱥᱮᱨᱮᱧ ᱠᱷᱚᱱ ᱢᱤᱫᱴᱟᱝ ᱦᱚᱸᱯᱮ ᱢᱮᱱ ᱠᱟᱫᱟ ᱥᱮ ᱟᱞᱮ ᱞᱮ ᱨᱚᱲ ᱠᱟᱫᱟ? ᱚᱠᱚᱭ ᱠᱚ ᱨᱚᱲ ᱫᱟ? ᱨᱳᱥᱴᱟᱨ ᱠᱚ ᱨᱚᱲ ᱫᱟ᱾ ᱛᱤᱦᱤᱧ ᱨᱳᱥᱴᱟᱨ ᱵᱮᱨᱮᱫ ᱛᱮᱠᱚ ᱵᱟᱫᱽᱫᱷᱚᱜ ᱠᱟᱱᱟ, ᱟᱵᱚ ᱚᱱᱠᱟ ᱵᱚᱱ ᱠᱟᱹᱢᱤᱭᱮᱫᱟ᱾ ᱛᱤᱦᱤᱧ ᱱᱚᱰᱮ ᱡᱮᱞᱮᱧ ᱥᱮᱨᱮᱧ ᱟᱹᱛᱩ ᱨᱮᱭᱟᱜ ᱨᱳᱥᱴᱟᱨ ᱢᱤᱫ ᱠᱟᱛᱷᱟ ᱦᱚᱸ ᱵᱟᱠᱚ ᱢᱮᱱ ᱠᱮᱭᱟ᱾ ᱛᱤᱦᱤᱧ ᱡᱟᱦᱟᱸ ᱯᱮ ᱢᱮᱱᱫᱟ ᱪᱟᱯᱚᱞ ᱟᱱᱟᱜ ᱢᱟᱞᱟ ᱞᱮ ᱦᱚᱨᱚᱜ ᱟᱭᱟ, ᱱᱩᱭ ᱪᱮᱫ ᱞᱟᱹᱜᱤᱫ ᱚᱱᱟ ᱠᱟᱛᱷᱟ ᱨᱚᱲ ᱛᱮ ᱵᱚᱲᱦᱮᱭᱮᱱᱟ, ᱚᱱᱟ ᱫᱚ ᱪᱮᱫᱟᱜ ᱵᱟᱯᱮ ᱨᱤᱥᱟᱨᱪ ᱮᱫ ᱛᱟᱵᱚᱱᱟ? ᱪᱮᱫ ᱞᱟᱹᱜᱤᱫ ᱱᱚᱣᱟ ᱠᱟᱛᱷᱟ ᱨᱚᱲ ᱛᱮᱠᱚ ᱵᱚᱲᱦᱮᱭᱮᱱᱟ? ᱚᱠᱚᱭ ᱠᱟᱱᱟᱭ ᱱᱚᱣᱟ ᱨᱮᱱ ᱫᱟᱹᱭᱤ? ᱩᱱᱤ ᱞᱟᱦᱟ ᱛᱤᱸᱜᱩᱭ ᱯᱮ, ᱛᱟᱨᱯᱚᱨᱮ ᱩᱱᱤ ᱡᱩᱫᱤ ᱢᱟᱞᱟ ᱯᱮ ᱦᱚᱨᱚᱜ ᱟᱭᱟ ᱛᱚᱵᱮ ᱱᱩᱭ᱾ ᱱᱩᱭ ᱦᱚᱛᱮᱡ ᱛᱮ ᱱᱩᱭ ᱱᱚᱣᱟ ᱠᱟᱛᱷᱟ ᱢᱮᱱᱛᱮ ᱡᱮᱞᱮᱧ ᱥᱟᱹᱨᱩᱣᱟᱜ ᱢᱟᱱ ᱥᱚᱱᱢᱟᱱ ᱨᱚᱠᱠᱷᱟ ᱞᱟᱹᱜᱤᱫ ᱱᱚᱣᱟ ᱠᱟᱛᱷᱟ ᱢᱮᱱᱛᱮ ᱵᱚᱲᱦᱮ ᱠᱟᱱᱟ᱾ ᱨᱟᱭᱤᱴ, ᱨᱟᱭᱤᱴ, ᱮᱠᱫᱚᱢ᱾ ᱤᱭᱩᱴᱤᱭᱩᱵ ᱜᱷᱟᱴᱟᱭ ᱛᱟᱵᱚᱱ ᱯᱮ ᱨᱳᱥᱴᱟᱨ, ᱡᱮᱞᱮᱧ ᱥᱮᱨᱮᱧ ᱟᱹᱛᱩᱣᱟᱜ ᱦᱤᱛ ᱱᱤᱭᱮ ᱠᱟᱛᱷᱟ ᱠᱚ ᱨᱚᱲ ᱮᱫᱟ ᱠᱚ᱾ ᱚᱱᱤᱞ ᱪᱚᱱᱫᱨᱚ ᱢᱟᱱᱰᱤ ᱥᱟᱶᱛᱟ ᱮᱵᱷᱮᱱ ᱡᱟᱦᱟᱸᱭ ᱫᱚ ᱵᱤᱱᱟ ᱵᱤᱪᱟᱹᱨ ᱛᱮ ᱫᱷᱚᱨᱚᱢ ᱞᱚᱴᱟ ᱜᱚᱜᱚ ᱦᱚᱲᱮ ᱥᱟᱵ ᱟᱠᱚ ᱠᱟᱱᱟ᱾ ᱛᱟᱦᱞᱮ ᱱᱚᱝᱠᱟ ᱡᱩᱫᱤ ᱵᱤᱱᱟ ᱵᱤᱪᱟᱹᱨ ᱛᱮ ᱜᱚᱜᱚ ᱦᱚᱲ ᱫᱷᱚᱨᱚᱢ ᱞᱚᱴᱟ ᱵᱚᱱ ᱥᱟᱵ ᱟᱠᱚᱣᱟ, ᱛᱟᱦᱞᱮ ᱦᱮᱨᱮᱞ ᱴᱷᱮᱞᱟ ᱠᱟᱛᱮ ᱱᱚᱝᱠᱟ ᱪᱟᱯᱚᱞ ᱦᱚᱨᱚᱜ ᱫᱚᱠᱚ ᱦᱤᱡᱩᱜ ᱜᱮᱭᱟ᱾ ᱟᱯᱮ ᱠᱚ ᱮᱸᱰᱟᱜ ᱠᱟᱛᱮ ᱪᱟᱯᱚᱞ ᱦᱚᱨᱚᱜ ᱠᱚ ᱦᱤᱡᱩᱜ ᱜᱮᱭᱟ᱾ ᱮᱠᱫᱚᱢ᱾ ᱟᱯᱮ ᱡᱩᱛ ᱞᱟᱹᱜᱤᱫ ᱞᱮ ᱦᱮᱡ ᱞᱮᱱᱟ᱾ ᱟᱞᱮ ᱟᱯᱮ ᱡᱩᱛ ᱞᱟᱹᱜᱤᱫ ᱞᱮ ᱦᱮᱡ ᱞᱮᱱᱟ᱾ ᱚᱠᱚᱭ ᱥᱚᱸᱜᱮ ᱦᱤᱝᱥᱟ ᱵᱟᱹᱱᱩᱜ ᱛᱟᱞᱮᱭᱟ ᱟᱞᱮᱭᱟᱜ᱾ ᱟᱞᱮᱭᱟᱜ ᱚᱠᱚᱭ ᱥᱚᱸᱜᱮ ᱦᱤᱝᱥᱟ ᱵᱟᱹᱱᱩᱜᱼᱟ᱾ ᱤᱛᱩᱱ ᱟᱥᱲᱟ ᱢᱚᱡᱽ ᱛᱮ ᱪᱟᱞᱟᱜ ᱢᱟ, ᱚᱱᱟ ᱞᱟᱹᱜᱤᱫ ᱞᱮ ᱦᱮᱡ ᱞᱮᱱᱟ᱾ ᱟᱯᱮᱭᱟᱜ ᱫᱷᱮᱭᱟᱱ ᱫᱚ ᱚᱠᱟᱨᱮ? ᱵᱷᱩᱥ ᱜᱩᱰᱩ ᱦᱮᱡ ᱟᱠᱟᱱᱟ, ᱛᱤᱦᱤᱧ ᱫᱚᱵᱚᱱ ᱧᱮᱞᱮ ᱜᱮᱭᱟ᱾ ᱵᱷᱩᱥ ᱜᱩᱰᱩ ᱫᱚᱵᱚᱱ ᱧᱮᱞᱮ ᱜᱮᱭᱟ᱾ ᱮᱭᱟ ᱵᱷᱩᱥ ᱜᱩᱰᱩ ᱠᱚᱲᱟᱢ ᱪᱮᱴᱟᱜ ᱠᱟᱛᱮ ᱱᱚᱣᱟ ᱡᱮᱞᱮᱧ ᱥᱮᱨᱮᱧ ᱟᱹᱛᱩᱭ ᱦᱮᱡ ᱟᱠᱟᱱᱟ, ᱡᱩᱫᱤ ᱫᱟᱭ ᱫᱳᱥ ᱦᱮᱱᱟᱜ ᱛᱤᱧᱟ, ᱡᱚᱛᱚ ᱠᱚ ᱢᱮᱱ ᱯᱮ᱾ ᱟᱸᱡᱚᱢ ᱫᱟᱭ ᱥᱮ? ᱟᱸᱡᱚᱢᱮᱫ ᱛᱟᱯᱮᱭᱟ ᱥᱮ ᱵᱟᱝ? ᱢᱤᱫ ᱦᱚᱲ ᱡᱟᱦᱟᱱᱟᱜ ᱠᱟᱛᱷᱟᱭ ᱠᱟᱴᱟᱱ ᱞᱮᱫ ᱯᱮᱭᱟ? ᱟᱸᱡᱚᱢ ᱠᱮᱫ ᱛᱟᱯᱮ? ᱚᱱᱤᱞ ᱪᱚᱱᱫᱨᱚ ᱢᱟᱱᱰᱤ ᱪᱮᱫᱟᱜ ᱵᱟᱭ ᱦᱮᱡ ᱫᱟᱲᱮᱭᱟᱫᱟ? ᱡᱟᱦᱟᱸᱭ ᱢᱮᱱᱫᱟ ᱱᱚᱰᱮ ᱫᱷᱟᱱᱫᱟᱭ ᱠᱷᱩᱞᱟᱹᱣ ᱠᱟᱫᱟ, ᱪᱮᱫᱟᱜ ᱵᱟᱭ ᱦᱮᱡ ᱫᱟᱲᱮᱭᱟᱫᱟ? ᱥᱟᱶᱛᱟ ᱮᱵᱷᱮᱱ ᱡᱚᱠᱷᱚᱱ ᱜᱚᱜᱚ ᱦᱚᱲ ᱠᱚ ᱫᱷᱚᱨᱚᱢ ᱞᱚᱴᱟ ᱥᱟᱵ ᱠᱟᱛᱮ ᱮ ᱠᱩᱞᱤ ᱦᱚᱪᱚᱭᱮᱫ ᱠᱚᱣᱟ, ᱟᱡ ᱞᱮᱠᱟ ᱠᱟᱛᱮ, ᱩᱱ ᱨᱮᱫᱚ ᱴᱷᱤᱠᱮ ᱤᱭᱟᱹ ᱫᱟᱲᱮᱭᱟᱜ ᱠᱟᱱᱟ᱾ ᱛᱤᱦᱤᱧ ᱱᱚᱰᱮ ᱪᱮᱫᱟᱜ ᱵᱟᱭ ᱦᱮᱡ ᱫᱟᱲᱮᱭᱟᱫᱟ? ᱱᱚᱣᱟ ᱠᱚ ᱠᱟᱛᱷᱟ ᱫᱚ ᱵᱟᱯᱮ ᱥᱟᱵᱮᱫ ᱛᱟᱵᱚᱱᱟ, ᱵᱷᱩᱥ ᱜᱩᱰᱩᱣᱟᱜ ᱠᱟᱛᱷᱟ ᱫᱚ ᱫᱚᱢᱮ ᱯᱮ ᱥᱟᱵ ᱮᱫᱟ᱾ ᱟᱹᱞᱤᱧ ᱵᱮᱥᱤ ᱵᱟᱹᱞᱤᱧ ᱢᱮᱱᱫᱟ᱾ ᱢᱩᱪᱟᱹᱫ ᱨᱮ ᱡᱮᱞᱮᱧ ᱥᱮᱨᱮᱧ ᱟᱹᱛᱩ ᱴᱷᱮᱱ ᱠᱷᱚᱱ ᱢᱤᱫᱴᱟᱝ ᱠᱟᱛᱷᱟ ᱡᱟᱦᱟᱸᱭ ᱜᱮ ᱢᱤᱫ ᱦᱚᱲᱮ ᱨᱚᱲᱟ᱾ ᱟᱸᱡᱚᱢ ᱫᱟᱯᱮ ᱠᱟᱛᱷᱟ ᱯᱮ? ᱡᱮᱞᱮᱧ ᱥᱮᱨᱮᱧ ᱟᱹᱛᱩ ᱠᱷᱚᱱ ᱮᱱᱟᱝ ᱠᱷᱚᱱ ᱫᱚᱢᱮ ᱦᱚᱲ ᱯᱮ ᱨᱚᱲ ᱠᱮᱫ ᱛᱟᱵᱚᱱᱟ, ᱠᱷᱟᱹᱞᱤ ᱢᱤᱫ ᱦᱚᱲ ᱢᱤᱫᱴᱟᱝ ᱠᱟᱛᱷᱟ ᱞᱮ ᱨᱚᱲ ᱦᱚᱪᱚᱭᱟ ᱡᱮ ᱟᱯᱮ ᱱᱚᱰᱮ ᱠᱷᱚᱱ ᱯᱟᱨᱜᱟᱱᱟ ᱢᱚᱦᱚᱞ ᱡᱩᱛ ᱛᱮᱯᱮ ᱵᱮᱨᱮᱫ ᱦᱚᱪᱚᱭᱮᱫ ᱠᱚᱣᱟ ᱥᱮ ᱱᱚᱣᱟ ᱠᱟᱯᱷᱟᱨᱤ ᱞᱮᱛᱟᱲ ᱜᱮᱯᱮ ᱫᱚᱦᱚ ᱠᱟᱜ ᱠᱟᱱᱟ? ᱱᱤᱭᱟᱹ ᱠᱷᱟᱹᱞᱤ ᱢᱩᱪᱟᱹᱫ᱾ ᱮᱠᱫᱚᱢ᱾ ᱨᱟᱭᱤᱴ, ᱨᱟᱭᱤᱴ, ᱦᱤᱡᱩᱜ ᱯᱮ, ᱚᱠᱚᱭ ᱯᱮ ᱦᱤᱡᱩᱜ ᱠᱟᱱᱟ? ᱡᱮᱞᱮᱧ ᱥᱮᱨᱮᱧ ᱟᱹᱛᱩ ᱠᱷᱚᱱ ᱡᱟᱦᱟᱸᱭ ᱫᱚᱢᱮ ᱦᱚᱲ ᱨᱚᱲ ᱛᱟᱦᱮᱸᱫ, ᱦᱤᱡᱩᱜ ᱯᱮ᱾ ᱢᱟᱹᱡᱷᱤ ᱦᱟᱲᱟᱢ ᱛᱚᱞ ᱠᱟᱛᱮ ᱟᱞᱮ ᱦᱚᱸ, ᱦᱳᱭ᱾ ᱚᱱᱟ ᱢᱟᱲᱟᱝ ᱵᱤᱨ ᱛᱮ ᱯᱷᱚᱥᱞᱟ ᱢᱮ, ᱛᱟᱨᱯᱚᱨ ᱱᱩᱭ ᱢᱟᱥᱮ᱾ ᱟᱨ ᱢᱤᱫᱴᱟᱝ ᱠᱟᱛᱷᱟ, ᱛᱮᱦᱮᱧ ᱟᱞᱮ ᱫᱚ ᱱᱚᱝᱠᱟ ᱵᱟᱵᱟ ᱦᱚᱲ ᱠᱚ ᱮᱸᱰᱟᱜ ᱠᱟᱛᱮ ᱜᱚᱜᱚ ᱦᱚᱲ ᱠᱚ ᱞᱟᱦᱟᱭᱮᱫ ᱠᱚᱣᱟ, ᱚᱱᱟ ᱢᱳᱨ ᱡᱚᱝᱜᱚᱞᱯᱩᱨ ᱞᱮᱠᱟ ᱟᱹᱛᱩ ᱡᱩᱫᱤ ᱞᱟᱲᱟᱭ ᱯᱮ ᱥᱨᱤᱥᱴᱤᱭᱮᱫᱟ, ᱟᱜᱮ ᱟᱞᱮ ᱚᱱᱟ ᱢᱟᱞᱟ ᱫᱚ ᱦᱚᱨᱚᱜ ᱟᱞᱮ ᱞᱮᱯᱮ, ᱟᱜᱮ ᱟᱞᱮ᱾ ᱦᱳᱭ᱾ ᱦᱮᱸ᱾ ᱟᱜᱮ ᱚᱱᱟ ᱡᱟᱦᱟᱸ ᱪᱟᱯᱚᱞ ᱨᱮᱭᱟᱜ ᱢᱟᱞᱟ, ᱚᱱᱟ ᱟᱜᱮ ᱞᱟᱦᱟ, ᱟᱞᱮ ᱞᱟᱦᱟ ᱠᱚ ᱦᱚᱨᱚᱜ ᱟᱞᱮ ᱢᱟ, ᱟᱹᱛᱩ ᱤᱫᱤ ᱠᱚ ᱛᱟᱯᱮ᱾ ᱟᱵᱚ ᱜᱮᱛᱚ ᱚᱱᱟ ᱫᱚ ᱵᱟᱹᱲᱤᱡ ᱫᱚᱵᱚᱱ ᱢᱮᱱ ᱮᱫᱟ᱾ ᱟᱜᱮ, ᱦᱮᱸ, ᱟᱹᱜᱩ ᱠᱚᱯᱮ ᱫᱤᱱ ᱠᱚ᱾ ᱟᱞᱮ ᱞᱟᱦᱟ ᱠᱚ ᱦᱚᱨᱚᱜ ᱟᱞᱮ ᱢᱟ᱾ ᱛᱟᱨᱯᱚᱨᱮ ᱠᱚ ᱪᱟᱞᱟᱜ ᱢᱟ᱾ ᱟᱹᱜᱩᱭ ᱯᱮ, ᱟᱹᱜᱩᱭ ᱯᱮ᱾ ᱟᱞᱮ ᱮᱱᱟᱝ ᱠᱷᱚᱱ ᱟᱯᱮ ᱮᱸᱰᱟᱜ ᱠᱟᱛᱮ ᱱᱟᱯᱟᱭ ᱰᱟᱦᱟᱨ ᱨᱮ ᱤᱫᱤᱭᱮᱫ ᱵᱚᱱᱟ᱾